ᱵᱚᱭᱦᱟᱧ ᱧᱮᱞᱟ ᱪᱮᱫ ᱮ ᱟᱹᱜᱩ ᱟᱠᱟᱫ ᱛᱤᱧᱟ᱾ ᱟᱨ ᱱᱚᱣᱟ ᱛᱚᱵᱮ ᱵᱚᱭᱦᱟ ᱠᱚᱯᱮ ᱧᱮᱞ ᱫᱟᱲᱮᱭᱟᱜ ᱠᱟᱱᱟ, ᱦᱳᱢᱢᱮᱰ, ᱱᱚᱣᱟ ᱫᱚ ᱯᱷᱨᱟᱭ ᱢᱳᱢᱳᱥ ᱠᱟᱱᱟ᱾ ᱛᱚ ᱡᱚᱢ ᱠᱟᱛᱮ ᱦᱟᱯᱮ ᱴᱮᱥᱴ ᱧᱚᱜ ᱞᱮᱜᱤᱧ ᱪᱮᱫ ᱞᱮᱠᱟ ᱵᱩᱡᱷᱟᱹᱜ ᱠᱟᱱᱟ᱾ ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱴᱮᱥᱴᱤ ᱜᱮᱭᱟ᱾ ᱱᱚᱣᱟ ᱫᱚ ᱮᱜᱽ ᱨᱳᱞ ᱠᱟᱱᱟ, ᱯᱚᱱᱤᱨ ᱮᱜᱽ ᱨᱳᱞ᱾ Thank you, thank you. ᱟᱹᱰᱤ ᱴᱮᱥᱴ ᱧᱚᱜᱚᱜᱼᱟ᱾ ᱨᱮᱥᱴᱩᱨᱮᱱᱴ ᱛᱟᱞᱟᱝ ᱠᱷᱩᱞᱟᱹᱣ ᱢᱮ ᱵᱟᱠᱷᱟᱱ᱾ ᱯᱩᱨᱟᱹ ᱵᱮᱥ ᱵᱮᱥ ᱢᱮᱱᱟᱜᱼᱟ ᱟᱭᱴᱮᱢ᱾ ᱟᱯᱮ ᱥᱮᱫ ᱟᱨᱦᱚᱸ ᱱᱚᱣᱟ ᱠᱚ ᱠᱮᱠ ᱠᱚ ᱟᱹᱜᱩ ᱟᱠᱟᱫ ᱛᱟᱵᱚᱱᱟ, ᱥᱤᱞᱵᱷᱟᱨ ᱡᱩᱵᱽᱞᱤ, ᱵᱟᱯ ᱨᱮ᱾ ᱟᱨᱦᱚᱸ ᱢᱳᱢᱳᱥ᱾ ᱟᱪᱪᱷᱟ, ᱱᱚᱣᱟ ᱫᱚ ᱥᱴᱤᱢ ᱢᱳᱢᱳ ᱠᱟᱱᱟ᱾ ᱟᱪᱪᱷᱟ, ᱟᱯᱮ ᱴᱮᱥᱴ ᱧᱚᱜ ᱞᱮᱜᱮ ᱞᱟᱝ᱾ ᱱᱮᱛᱟᱨ ᱟᱞᱟᱝ ᱯᱟᱨᱴᱤ ᱟᱢ ᱢᱟᱲᱟᱝ ᱡᱚᱢ ᱧᱚᱜ ᱢᱮ, ᱵᱟᱠᱷᱟᱱ ᱦᱟᱸᱜ ᱠᱚ ᱢᱮᱱᱟ ᱠᱚ ᱵᱚᱭᱦᱟ ᱠᱚ ᱮᱠᱞᱟ ᱜᱮ ᱡᱚᱢᱮᱜᱼᱟᱭ᱾ ᱱᱟᱥᱮ ᱱᱟᱥᱮ ᱦᱟᱲᱦᱟᱫ ᱵᱩᱡᱷᱟᱹᱜ ᱠᱟᱱᱟ ᱟᱨ ᱞᱚᱞᱚ ᱞᱚᱞᱚ ᱜᱮ᱾ ᱟᱨ ᱱᱚᱣᱟ ᱫᱟᱜ ᱠᱟᱛᱮ ᱜᱮ ᱢᱳᱥᱚᱢ ᱪᱮᱫ ᱤᱧ ᱢᱮᱛᱟᱢᱟ? ᱞᱟᱹᱭ ᱢᱮ, ᱪᱟ ᱠᱟᱹᱴᱤᱡ ᱚᱱᱟ ᱧᱩᱛᱩᱢ ᱫᱚᱨᱠᱟᱨ ᱢᱮᱱᱟᱜ ᱛᱟᱢᱟ, ᱯᱩᱨᱟᱹ ᱢᱚᱡᱽ ᱢᱮᱱᱟᱜ ᱛᱟᱢᱟ᱾